ᱫᱩᱢᱠᱟ ᱨᱮ ᱦᱩᱭᱮᱱᱟ ᱵᱚᱛᱚᱨᱟᱱ ᱢᱟᱨᱰᱟᱨ᱾ ᱫᱩᱢᱠᱟ ᱨᱮᱱ ᱢᱤᱫᱴᱟᱝ ᱥᱟᱱᱛᱟᱲ ᱫᱟᱞ ᱠᱟᱛᱮ ᱠᱚ ᱜᱚᱡ ᱟᱠᱟᱫᱮᱭᱟ᱾ ᱫᱩᱢᱠᱟ ᱨᱮᱱᱟᱜ ᱡᱟᱢᱟ ᱛᱷᱟᱱᱟ ᱥᱩᱜᱟᱱᱤᱵᱟᱸᱫᱷ ᱥᱟᱯᱛᱟᱦᱤᱠ ᱦᱟᱹᱴᱤᱭᱟ ᱨᱮ ᱱᱚᱣᱟ ᱜᱷᱚᱴᱚᱱ ᱫᱚ ᱜᱷᱚᱴᱟᱣ ᱟᱠᱟᱱᱟ ᱯᱚᱞᱚᱢᱮᱱ 24 ᱛᱟᱹᱨᱤᱠᱷ ᱦᱤᱞᱳᱜ᱾ ᱵᱟᱰᱟᱭᱚᱜ ᱠᱟᱱᱟ, ᱢᱤᱫᱴᱟᱝ ᱥᱟᱱᱛᱟᱲ ᱠᱚᱲᱟ ᱡᱟᱦᱟᱸᱭᱟᱜ ᱧᱩᱛᱩᱢ ᱫᱚ ᱨᱟᱡᱮᱱᱫᱚᱨ ᱦᱮᱢᱵᱨᱚᱢ, ᱩᱱᱤ ᱚᱱᱟ ᱦᱟᱹᱴᱤᱭᱟᱹ ᱨᱮ ᱮᱴᱟᱜ ᱜᱟᱛᱟᱠ ᱨᱮᱱ ᱢᱤᱫ ᱦᱚᱲ ᱫᱟᱞ ᱠᱟᱛᱮ ᱜᱚᱡ ᱟᱠᱟᱫᱮᱭᱟᱭ ᱢᱮᱱᱛᱮ ᱜᱮ ᱚᱵᱷᱤᱡᱳᱜᱽ᱾ ᱟᱨ ᱱᱚᱣᱟ ᱤᱫᱤ ᱠᱟᱛᱮ ᱜᱮ ᱥᱟᱢᱮᱞᱟᱭ ᱥᱟᱺᱦᱤᱡ ᱵᱚᱱ ᱵᱟᱰᱟᱭᱟ᱾ ᱱᱤᱛᱚᱜ ᱤᱧ ᱥᱟᱶ ᱯᱷᱳᱱ ᱠᱚᱞ ᱨᱮ ᱢᱮᱱᱟᱭᱟ ᱴᱨᱟᱭᱤᱵᱽ ᱴᱤᱵᱷᱤ ᱨᱮᱱ ᱯᱨᱚᱛᱤᱱᱤᱫᱷᱤ ᱵᱟᱯᱤ ᱨᱩᱱᱰᱩ᱾ ᱵᱟᱯᱤ, ᱱᱚᱣᱟ ᱜᱷᱚᱴᱚᱱ ᱤᱫᱤ ᱠᱟᱛᱮ ᱪᱮᱫ ᱵᱟᱰᱟᱭᱚᱜ ᱠᱟᱱᱟ, ᱥᱟᱢᱮᱞᱟᱭ ᱛᱮ ᱞᱟᱹᱭ ᱟᱞᱮ ᱢᱮ᱾ ᱟᱨ ᱱᱤᱛᱚᱜ ᱫᱷᱟᱹᱵᱤᱡ ᱛᱮ ᱯᱩᱞᱤᱥ ᱯᱟᱦᱴᱟ ᱠᱷᱚᱱ ᱡᱟᱦᱟᱸᱭ ᱠᱚ ᱟᱴᱚᱠ ᱟᱠᱟᱫ ᱠᱚᱣᱟ ᱥᱮ ᱜᱨᱮᱯᱛᱟᱨ ᱟᱠᱟᱫ ᱠᱚᱣᱟ ᱠᱚ ᱥᱮ ᱵᱟᱝ? ᱮᱠᱟᱞ, ᱠᱩᱱᱟᱹᱢᱤ, ᱡᱟᱦᱟᱸ ᱞᱮᱠᱟ ᱱᱚᱣᱟ ᱡᱟᱦᱟᱸ ᱫᱩᱢᱠᱟ ᱨᱮᱭᱟᱜ ᱡᱟᱦᱟᱸ ᱱᱩᱭ ᱡᱟᱦᱟᱸ ᱨᱟᱡᱮᱱᱫᱨᱚ ᱥᱚᱨᱮᱱ ᱡᱟᱦᱟᱸᱭ ᱢᱮᱱᱟᱭ ᱠᱟᱫᱮᱭᱟ, ᱱᱩᱭ ᱡᱟᱦᱟᱸ ᱫᱟᱞ ᱜᱚᱡ ᱨᱮᱭᱟᱜ ᱡᱟᱦᱟᱸ ᱟᱨᱳᱯ ᱞᱟᱜᱟᱣ ᱠᱚᱜᱼᱟ, ᱟᱡᱨᱮᱱ ᱡᱟᱦᱟᱸᱭ ᱮᱨᱟᱭ ᱢᱮᱱᱟᱭᱟ, ᱩᱱᱤᱭᱟᱜ ᱞᱟᱹᱭ ᱡᱮ ᱯᱟᱨᱚᱢᱮᱱ 23 ᱛᱟᱹᱨᱤᱠᱷ ᱦᱤᱞᱳᱜ ᱡᱟᱦᱟᱸ ᱡᱷᱟᱲᱠᱷᱚᱸᱰ ᱯᱚᱱᱚᱛ ᱨᱮ ᱡᱟᱦᱟᱸ ᱵᱟᱪᱷᱱᱟᱣ ᱨᱮᱭᱟᱜ ᱚᱨᱡᱚ ᱩᱰᱩᱠᱚᱜ ᱠᱟᱱ ᱛᱟᱦᱮᱱᱟ, ᱩᱱ ᱚᱠᱛᱚ ᱱᱟᱥᱮᱭᱟᱜ ᱩᱱᱤ ᱦᱟᱞᱠᱟᱭ, ᱢᱟᱱᱮ ᱱᱟᱥᱮᱭᱟᱜ, ᱢᱟᱱᱮ ᱨᱟᱹᱥᱠᱟᱹ ᱛᱮ ᱩᱱᱤ ᱱᱟᱥᱮᱭᱟᱜ ᱮ ᱪᱮᱴᱮᱡ ᱠᱟᱫ ᱛᱟᱦᱮᱱᱟᱭ᱾ ᱟᱫᱚ ᱥᱟᱶ ᱥᱟᱶᱛᱮ ᱩᱱᱤ ᱟᱹᱰᱤ, ᱢᱟᱱᱮ ᱨᱟᱹᱥᱠᱟᱹ ᱥᱟᱞᱟᱜ ᱜᱮ ᱡᱷᱟᱲᱠᱷᱚᱸᱰ ᱯᱚᱱᱚᱛ ᱨᱮ ᱡᱟᱦᱟᱸ ᱞᱮᱠᱟ ᱵᱟᱪᱷᱱᱟᱣ ᱩᱰᱩᱠ ᱮᱱᱟ, ᱩᱰᱩᱠᱮᱱ ᱛᱟᱭᱚᱢ, ᱵᱟᱪᱷᱱᱟᱣ ᱨᱮᱭᱟᱜ ᱡᱟᱦᱟᱸ ᱚᱨᱡᱚ ᱩᱰᱩᱠ ᱮᱱᱟ, ᱩᱰᱩᱠ ᱮᱱ ᱛᱟᱭᱚᱢ ᱡᱟᱦᱟᱸ ᱞᱮᱠᱟ ᱧᱮᱞ ᱮᱱᱟ ᱡᱮ ᱤᱱᱰᱤᱭᱟ ᱜᱟᱴᱵᱟᱱᱫᱷᱚᱱ ᱥᱚᱨᱠᱟᱨ ᱡᱟᱦᱟᱸ ᱞᱮᱠᱟ ᱧᱮᱞ ᱠᱮᱫᱟᱭ ᱡᱮ 56 ᱜᱚᱴᱟᱝ ᱥᱤᱴ ᱠᱚ ᱧᱟᱢ ᱠᱮᱫᱟ, ᱚᱱᱠᱟ ᱞᱮᱠᱟᱛᱮ ᱡᱟᱢᱟ ᱠᱷᱚᱱᱟᱜ ᱡᱟᱦᱟᱸ ᱞᱮᱠᱟ ᱞᱩᱭᱤᱥ ᱢᱟᱨᱟᱱᱰᱤ ᱡᱟᱦᱟᱸ ᱞᱮᱠᱟ ᱡᱤᱛᱠᱟᱹᱨ ᱟᱠᱟᱱᱟᱭ, ᱛᱚ ᱱᱚᱝᱠᱟ ᱞᱮᱠᱟᱛᱮ ᱚᱸᱰᱮ ᱨᱟᱹᱥᱠᱟᱹ ᱨᱮᱭᱟᱜ ᱢᱤᱫᱴᱟᱝ ᱢᱟᱦᱚᱞ ᱛᱟᱦᱮᱸ ᱠᱟᱱᱟ᱾ ᱤᱱᱟᱹ ᱛᱟᱭᱚᱢ ᱫᱚᱥᱟᱨ ᱛᱮ ᱦᱤᱞᱳᱜ, ᱢᱟᱱᱮ 24 ᱛᱟᱹᱨᱤᱠᱷ ᱦᱤᱞᱳᱜ ᱡᱟᱦᱟᱸ ᱡᱟᱢᱟ ᱨᱮᱭᱟᱜ ᱡᱟᱦᱟᱸ ᱦᱟᱹᱴᱤᱭᱟᱹ ᱢᱮᱱᱟᱜ ᱠᱟᱫᱟ, ᱚᱱᱟ ᱦᱟᱹᱴᱤᱭᱟᱹ ᱨᱮ ᱩᱱᱤ ᱪᱟᱞᱟᱣ ᱟᱠᱟᱱ ᱛᱟᱦᱮᱱᱟ᱾ ᱪᱟᱞᱟᱣ ᱠᱟᱛᱮ ᱩᱱᱤ ᱢᱤᱫᱴᱟᱝ ᱜᱩᱰᱰᱩ ᱧᱩᱛᱩᱢᱟᱱ ᱢᱤᱫᱴᱟᱝ ᱠᱚᱲᱟ ᱥᱟᱞᱟᱜ ᱱᱮᱭᱟᱣ ᱠᱟᱱᱟᱭ ᱢᱮᱱᱛᱮ ᱟᱡᱤᱡ ᱮᱨᱟ ᱞᱟᱹᱭ ᱞᱮᱠᱟᱛᱮ ᱵᱟᱲᱟᱭ ᱠᱟᱱᱟ᱾ ᱟᱨ ᱱᱮᱭᱟᱣ ᱛᱟᱭᱚᱢ ᱜᱮ ᱚᱸᱰᱮ, ᱟᱡ ᱱᱮᱭᱟᱣ ᱛᱟᱭᱚᱢ ᱜᱮ ᱩᱱᱤ ᱜᱩᱰᱰᱩ, ᱡᱟᱦᱟᱸᱭ ᱨᱟᱡᱮᱱᱫᱨᱚ ᱢᱮᱱᱟᱭ ᱠᱟᱫᱮᱭᱟ, ᱩᱱᱤᱭᱟᱜ ᱡᱟᱦᱟᱸ ᱜᱷᱟᱹᱞ ᱠᱟᱱ ᱦᱟᱞᱚᱛ ᱨᱮ ᱢᱤᱫᱴᱟᱝ ᱱᱟᱹᱞᱤ ᱥᱩᱨ ᱨᱮ ᱧᱩᱨ ᱠᱟᱱ ᱛᱟᱦᱮᱱᱟ᱾ ᱩᱱ ᱚᱠᱛᱚ ᱟᱡᱤᱡ ᱮᱨᱟ ᱚᱸᱰᱮ ᱧᱤᱨ ᱠᱟᱛᱮ ᱦᱮᱡ ᱠᱟᱛᱮ ᱧᱮᱞ ᱠᱮᱫᱟ ᱡᱮ ᱟᱹᱰᱤ ᱜᱟᱱ ᱦᱚᱲ ᱠᱚ ᱡᱷᱟᱢᱮᱞᱟ ᱛᱟᱦᱮᱸ ᱠᱟᱱᱟ᱾ ᱚᱸᱰᱮ ᱠᱷᱚᱱ ᱟᱹᱰᱤ ᱦᱚᱲ ᱠᱚ ᱢᱤᱫ ᱴᱷᱮᱱ ᱠᱚ ᱡᱟᱨᱣᱟ ᱟᱠᱟᱱ ᱛᱟᱦᱮᱱᱟ ᱟᱨ ᱢᱤᱫ ᱦᱚᱲ ᱠᱚ ᱫᱟᱞᱮ ᱠᱟᱱ ᱛᱟᱦᱮᱱᱟ, ᱱᱚᱝᱠᱟ ᱵᱟᱲᱟᱭ ᱠᱟᱱ ᱛᱟᱦᱮᱱᱟ᱾ ᱛᱚ ᱚᱱᱟᱛᱮ ᱩᱱᱤ ᱪᱟᱞᱟᱣ ᱮᱱᱟ, ᱪᱟᱞᱟᱣ ᱠᱟᱛᱮ ᱧᱮᱞ ᱠᱟᱱᱟ ᱡᱮ ᱟᱡ ᱡᱟᱢᱟᱭ ᱚᱸᱰᱮ ᱯᱩᱨᱟᱹ ᱢᱟᱭᱟᱝ ᱛᱮ ᱪᱤᱨᱟᱹ ᱛᱚᱯᱚ ᱟᱠᱟᱱ ᱛᱟᱦᱮᱱᱟ᱾ ᱤᱱᱟᱹ ᱛᱟᱭᱚᱢ ᱚᱸᱰᱮ ᱠᱷᱚᱱ ᱩᱱᱤ 108 ᱨᱮ ᱯᱷᱳᱱ ᱠᱮᱫᱟ, ᱯᱷᱳᱱ ᱛᱟᱭᱚᱢ ᱚᱸᱰᱮ ᱮᱢᱵᱩᱞᱮᱱᱥ ᱦᱮᱡ ᱮᱱᱟ᱾ ᱮᱢᱵᱩᱞᱮᱱᱥ ᱦᱮᱡ ᱮᱱ ᱛᱟᱭᱚᱢ ᱚᱸᱰᱮ ᱠᱷᱚᱱ ᱯᱷᱩᱞᱳ ᱡᱷᱟᱱᱳ ᱡᱟᱦᱟᱸ ᱢᱮᱰᱤᱠᱮᱞ ᱠᱚᱞᱮᱡᱽ, ᱡᱟᱦᱟᱸ ᱦᱚᱥᱯᱤᱴᱟᱞ ᱢᱮᱱᱟᱜ ᱟᱠᱟᱫᱟ, ᱚᱸᱰᱮ ᱠᱚ ᱤᱫᱤ ᱠᱮᱫᱮᱭᱟ᱾ ᱤᱱᱟᱹ ᱛᱟᱭᱚᱢ ᱚᱸᱰᱮ ᱪᱤᱠᱤᱛᱥᱟ ᱪᱟᱞᱟᱜ ᱠᱟᱱ ᱛᱟᱦᱮᱱᱟ᱾ ᱤᱱᱟᱹ ᱛᱟᱭᱚᱢ ᱪᱤᱠᱤᱛᱥᱟ ᱞᱟᱹᱜᱤᱫ ᱛᱮ ᱩᱱᱤ ᱵᱟᱲᱟᱭ ᱠᱟᱱᱟ ᱡᱮ ᱵᱚᱦᱚᱜ ᱨᱮ ᱟᱹᱰᱤ ᱡᱟᱹᱥᱛᱤ ᱩᱱᱤ ᱡᱳᱥ ᱠᱟᱱ ᱛᱟᱦᱮᱱᱟᱭ᱾ ᱤᱱᱟᱹ ᱛᱟᱭᱚᱢ ᱩᱱᱤ ᱥᱤᱴᱤ ᱥᱠᱮᱱ ᱞᱟᱹᱜᱤᱫ ᱛᱮ, ᱚᱱᱟ ᱥᱤᱴᱤ ᱥᱠᱮᱱ ᱞᱟᱹᱜᱤᱫ ᱛᱮᱠᱚ ᱩᱱᱤ ᱠᱚ ᱵᱷᱮᱡᱟ ᱠᱮᱫᱮᱭᱟ᱾ ᱵᱷᱮᱡᱟ ᱛᱟᱭᱚᱢ ᱡᱟᱦᱟᱸ ᱠᱟᱱᱟ, ᱵᱷᱮᱡᱟ ᱛᱟᱭᱚᱢ ᱜᱮ ᱩᱱᱤ ᱚᱸᱰᱮ ᱵᱚᱸᱜᱟ ᱛᱟᱞᱟᱭᱮᱱᱟ᱾ ᱛᱚ ᱟᱫᱚ ᱱᱚᱝᱠᱟ ᱞᱮᱠᱟᱛᱮ ᱵᱟᱲᱟᱭᱚᱜ ᱠᱟᱱᱟ ᱡᱮ ᱜᱩᱰᱰᱩ ᱡᱟᱦᱟᱸᱭ ᱪᱮᱛᱟᱱ ᱨᱮ ᱡᱟᱦᱟᱸ ᱞᱮᱠᱟ ᱱᱚᱣᱟ ᱫᱟᱞ ᱨᱮᱭᱟᱜ ᱡᱟᱦᱟᱸ ᱟᱨᱳᱯ, ᱟᱡᱤᱡ ᱮᱨᱟ ᱡᱟᱦᱟᱸ ᱯᱨᱚᱢᱤᱞᱟ ᱦᱮᱢᱵᱨᱚᱢ ᱢᱮᱱᱟᱭ ᱠᱟᱫᱮᱭᱟ, ᱩᱱᱤᱭᱟᱜ ᱡᱟᱦᱟᱸ ᱞᱮᱠᱟ ᱟᱨᱳᱯ ᱠᱟᱱ ᱛᱟᱭᱟ ᱡᱮ ᱜᱩᱰᱰᱩ ᱜᱮ ᱚᱱᱟ ᱦᱟᱹᱴᱤᱭᱟᱹ ᱨᱮ ᱩᱱᱤ ᱥᱟᱞᱟᱜ ᱱᱮᱭᱟᱣ ᱦᱩᱭ ᱠᱟᱱᱟ᱾ ᱱᱮᱭᱟᱣ ᱨᱮᱭᱟᱜ ᱟᱥᱚᱞ ᱠᱟᱨᱚᱱ ᱫᱚ ᱦᱩᱭᱩᱜ ᱠᱟᱱᱟ ᱡᱮ ᱡᱟᱦᱟᱸ ᱞᱮᱠᱟ ᱜᱩᱰᱰᱩ ᱫᱚ ᱵᱤᱡᱮᱯᱤ ᱥᱚᱢᱚᱨᱛᱷᱚᱠ ᱠᱟᱱᱟᱭ ᱟᱨ ᱡᱟᱦᱟᱸᱭ ᱨᱟᱡᱮᱱᱫᱨᱚ ᱡᱟᱦᱟᱸᱭ ᱢᱮᱱᱟᱭ ᱠᱟᱫᱮᱭᱟ, ᱩᱱᱤ ᱫᱚ ᱡᱮᱮᱢᱮᱢ ᱥᱚᱢᱚᱨᱛᱷᱚᱠ ᱠᱟᱱᱟᱭ᱾ ᱟᱫᱚ ᱱᱚᱝᱠᱟ ᱞᱮᱠᱟᱛᱮ ᱵᱟᱱᱟᱨ ᱦᱚᱲ ᱜᱮ ᱯᱟᱨᱴᱤ ᱵᱟᱵᱚᱫ ᱛᱮᱠᱤᱱ ᱜᱟᱯᱟᱞ ᱢᱟᱨᱟᱜ ᱠᱟᱱ ᱛᱟᱦᱮᱱᱟ᱾ ᱜᱟᱯᱟᱞ ᱢᱟᱨᱟᱣ ᱛᱟᱞᱟ ᱛᱟᱞᱟ ᱛᱮᱜᱮ ᱟᱨ ᱵᱟᱱᱟ ᱦᱚᱲᱟᱜ ᱱᱮᱭᱟᱣ ᱦᱩᱭ ᱠᱟᱱᱟ ᱢᱮᱱᱛᱮ ᱯᱨᱚᱢᱤᱞᱟ ᱟᱡᱤᱡ ᱮᱨᱟᱣᱟᱜ ᱞᱟᱹᱭ᱾ ᱟᱨ ᱱᱚᱣᱟ ᱱᱮᱭᱟᱣ ᱠᱷᱟᱹᱛᱤᱨ ᱛᱮᱜᱮ ᱨᱟᱡᱮᱱᱫᱨᱚ ᱡᱟᱦᱟᱸᱭ ᱢᱮᱱᱟᱭ ᱠᱟᱫᱮᱭᱟ, ᱩᱱᱤ ᱫᱟᱞ ᱠᱟᱛᱮ ᱜᱷᱟᱹᱞ ᱦᱚᱪᱚ ᱠᱟᱱᱟᱭ, ᱥᱟᱶ ᱥᱟᱶᱛᱮ ᱟᱨ ᱩᱱᱤ ᱜᱮ ᱯᱩᱨᱟᱹ ᱫᱟᱞ ᱜᱷᱟᱹᱞ ᱛᱟᱭᱚᱢ ᱚᱱᱮ ᱩᱱᱤ ᱦᱚᱥᱯᱤᱴᱟᱞ ᱨᱮᱠᱚ ᱵᱷᱚᱨᱛᱤ ᱠᱮᱫᱮᱭᱟ᱾ ᱥᱟᱶ ᱥᱟᱶᱛᱮ ᱡᱩᱫᱤ ᱧᱮᱞᱚᱜ ᱠᱟᱱᱟ ᱡᱮ ᱡᱷᱟᱲᱠᱷᱚᱸᱰ ᱯᱚᱱᱚᱛ ᱨᱮ ᱵᱟᱪᱷᱱᱟᱣ ᱨᱮᱭᱟᱜ ᱚᱨᱡᱚ ᱩᱰᱩᱠ ᱮᱱ ᱛᱟᱭᱚᱢ ᱡᱟᱦᱟᱸ ᱞᱮᱠᱟ ᱥᱟᱫᱷᱟᱨᱚᱱ ᱦᱚᱲ ᱪᱮᱛᱟᱱ ᱨᱮ ᱡᱟᱦᱟᱸ ᱞᱮᱠᱟ ᱧᱮᱞᱚᱜ ᱠᱟᱱᱟ, ᱚᱨᱡᱚ ᱵᱟᱵᱚᱫ ᱛᱮ ᱨᱟᱹᱥᱠᱟᱹ ᱟᱨ ᱡᱟᱦᱟᱸ ᱞᱮᱠᱟ ᱵᱤᱡᱮᱯᱤ ᱯᱟᱦᱴᱟ ᱠᱷᱚᱱᱟᱜ ᱡᱟᱦᱟᱸ ᱛᱤᱱᱟᱹᱜ ᱥᱚᱢᱚᱨᱛᱷᱚᱠ ᱢᱮᱱᱟᱜ ᱠᱟᱜ ᱠᱚᱣᱟ, ᱩᱱᱠᱩ ᱪᱮᱛᱟᱱ ᱨᱮ ᱱᱟᱥᱮᱭᱟᱜ ᱟᱹᱲᱤᱥ ᱢᱮᱱᱟᱜ ᱠᱟᱫᱟ᱾ ᱱᱚᱝᱠᱟ ᱞᱮᱠᱟᱛᱮ ᱵᱟᱲᱟᱭᱚᱜ ᱠᱟᱱᱟ ᱡᱮ ᱯᱨᱚᱢᱤᱞᱟ ᱡᱟᱦᱟᱸ ᱞᱮᱠᱟ ᱞᱟᱹᱭ ᱠᱟᱱ ᱛᱟᱭᱟ ᱡᱮ ᱱᱚᱣᱟ ᱯᱟᱨᱴᱤ ᱵᱟᱵᱚᱫ ᱛᱮᱜᱮ ᱟᱹᱠᱤᱱ ᱜᱟᱞᱢᱟᱨᱟᱜ ᱠᱟᱱ ᱛᱟᱦᱮᱱᱟ ᱟᱨ ᱱᱚᱣᱟ ᱜᱟᱯᱟᱞᱢᱟᱨᱟᱣ ᱛᱟᱞᱟ ᱛᱮᱜᱮ ᱵᱟᱱᱟ ᱦᱚᱲ ᱛᱟᱞᱟᱨᱮ ᱱᱮᱭᱟᱣ ᱦᱩᱭ ᱠᱟᱱᱟ᱾ ᱱᱮᱭᱟᱣ ᱛᱟᱭᱚᱢ ᱜᱮ ᱱᱚᱣᱟ ᱡᱷᱚᱜᱽᱲᱟ ᱫᱚ ᱦᱩᱭ ᱠᱟᱱᱟ᱾ ᱟᱨ ᱡᱷᱚᱜᱽᱲᱟ ᱦᱩᱭᱮᱱ ᱛᱟᱭᱚᱢ ᱜᱮ ᱨᱟᱡᱮᱱᱫᱨᱚ ᱡᱟᱦᱟᱸᱭ ᱥᱚᱨᱮᱱ ᱛᱟᱦᱮᱸ ᱠᱟᱱᱟᱭ, ᱡᱟᱦᱟᱸᱭ ᱵᱚᱸᱜᱟ ᱛᱟᱞᱟᱣ ᱠᱟᱱᱟ, ᱩᱱᱤ ᱫᱟᱞ ᱠᱟᱛᱮ ᱜᱷᱟᱹᱞ ᱠᱮᱫᱟ᱾ ᱥᱟᱶ ᱥᱟᱶᱛᱮ ᱟᱨ ᱢᱤᱫᱴᱟᱝ ᱢᱟᱨᱟᱝ ᱠᱟᱛᱷᱟ ᱠᱩᱱᱟᱹᱢᱤ ᱡᱟᱦᱟᱸ ᱫᱚ ᱵᱟᱲᱟᱭᱚᱜ ᱠᱟᱱᱟ ᱡᱮ ᱡᱟᱦᱟᱸᱭ ᱜᱩᱰᱰᱩ ᱧᱩᱛᱩᱢᱟᱱ ᱡᱟᱦᱟᱸᱭ ᱠᱚᱲᱟᱭ ᱢᱮᱱᱟᱭ ᱠᱟᱫᱮᱭᱟ, ᱩᱱᱤ ᱡᱟᱫᱚᱵ ᱠᱟᱱᱟᱭ, ᱡᱟᱫᱚᱵ ᱞᱮᱠᱟᱱᱤᱡ ᱡᱟᱫᱚᱵ ᱠᱟᱱᱟᱭ᱾ ᱛᱚ ᱱᱚᱝᱠᱟ ᱞᱮᱠᱟᱛᱮ ᱩᱱᱤ ᱱᱚᱣᱟ ᱢᱟᱲᱟᱝ ᱨᱮᱦᱚᱸ ᱟᱡᱨᱮᱱ ᱡᱟᱦᱟᱸᱭ ᱦᱚᱯᱚᱱ ᱵᱟ ᱢᱮᱱᱟᱭᱟ, ᱩᱱᱤ ᱫᱟᱞ ᱞᱮᱫᱮᱭᱟ᱾ ᱫᱟᱞ ᱛᱟᱭᱚᱢ ᱩᱱᱤ ᱡᱮᱦᱮᱞ ᱨᱮ 3 ᱪᱟᱸᱫᱳ ᱞᱮᱠᱟ ᱡᱮᱦᱮᱞ ᱩᱱᱤ ᱠᱷᱟᱴᱟᱣ ᱠᱟᱛᱮ ᱦᱮᱡ ᱠᱟᱱᱟ, ᱢᱟᱱᱮ ᱡᱮᱦᱮᱞ ᱠᱷᱚᱱ ᱩᱰᱩᱠ ᱠᱟᱱᱟᱭ᱾ ᱢᱮᱱ ᱜᱟᱱᱚᱜᱼᱟ ᱡᱮ ᱡᱟᱦᱟᱸ ᱞᱮᱠᱟ ᱯᱨᱚᱢᱤᱞᱟ ᱦᱮᱢᱵᱨᱚᱢᱟᱜ ᱡᱟᱦᱟᱸ ᱞᱮᱠᱟ ᱞᱟᱹᱭ ᱠᱟᱱ ᱛᱟᱭᱟ ᱡᱮ ᱚᱱᱟ ᱴᱚᱴᱷᱟ ᱨᱮᱱ ᱩᱱᱤ ᱢᱤᱫᱴᱟᱝ ᱢᱚᱥᱛᱟᱱ ᱞᱮᱠᱟᱱ ᱦᱚᱲ ᱠᱟᱱᱟᱭ ᱢᱮᱱᱛᱮ ᱦᱚᱸ ᱟᱨᱳᱯ ᱢᱮᱱᱟᱜ ᱟᱠᱟᱫᱟ ᱯᱨᱚᱢᱤᱞᱟ ᱦᱮᱢᱵᱨᱚᱢᱟᱜ᱾ ᱠᱩᱱᱟᱹᱢᱤ᱾ ᱤᱧ ᱨᱮᱱ ᱡᱟᱶᱟᱭ ᱨᱟᱡᱮᱱᱫᱨᱚ ᱥᱚᱨᱮᱱ ᱦᱟᱹᱴᱤᱭᱟᱹ ᱴᱟᱺᱰᱤ ᱥᱮᱫ ᱨᱮ ᱟᱹᱲᱤᱥ ᱵᱟᱲᱟᱭᱮᱫ ᱛᱟᱦᱮᱸ ᱠᱚ ᱠᱟᱹᱢᱩ᱾ ᱟᱫᱚ ᱠᱟᱹᱢᱩ ᱟᱸᱡᱚᱢ ᱛᱮᱧ ᱫᱟᱹᱲ ᱩᱰᱩᱠ ᱮᱱᱟ᱾ ᱚᱱᱛᱮ ᱨᱤᱧ ᱠᱩᱞᱤᱭᱮᱫ ᱠᱚᱣᱟ, "ᱚᱠᱚᱭ ᱪᱤᱠᱟᱹᱭᱮᱱᱟ? ᱚᱠᱚᱭ ᱠᱟᱱᱟ ᱠᱚ ᱚᱸᱰᱮ? ᱪᱮᱫ ᱞᱟᱹᱜᱤᱫ ᱠᱚ ᱡᱟᱨᱣᱟ ᱟᱠᱟᱱᱟ?" ᱟᱫᱚ ᱠᱚ ᱢᱤᱛᱟᱹᱧ ᱠᱟᱱᱟ, "ᱚᱠᱚᱭ ᱠᱟᱱ ᱪᱚᱭ ᱚᱸᱰᱮ ᱠᱚ ᱵᱚᱞᱮ ᱜᱤᱛᱤᱡ ᱟᱠᱟᱱᱟᱭ, ᱵᱮᱦᱩᱥ ᱜᱮ, ᱢᱟᱭᱟᱝ ᱠᱟᱱᱟᱭ ᱢᱚᱪᱟ ᱠᱚᱨᱮ, ᱚᱠᱚᱭ ᱠᱟᱱ ᱪᱚᱭ᱾ ᱫᱟᱹᱲ ᱤᱫᱤ ᱠᱤᱫᱟᱹᱧ, ᱧᱮᱞ ᱠᱤᱫᱟᱹᱧ ᱤᱧ ᱨᱮᱱ ᱡᱩᱨᱤ ᱠᱟᱱᱟᱭ᱾ ᱛᱚᱵᱮ ᱵᱮᱦᱩᱥ ᱜᱤᱧ ᱧᱟᱢ ᱠᱮᱫᱮ ᱠᱷᱟᱱ ᱟᱠ ᱵᱟᱠ ᱤᱧ ᱜᱟᱹᱰᱤ ᱦᱚᱪᱚ ᱠᱮᱫ ᱠᱚᱣᱟ ᱟᱨ ᱡᱟᱢᱟ ᱦᱚᱥᱯᱤᱴᱟᱞ ᱤᱧ ᱟᱹᱜᱩ ᱠᱮᱫᱮᱭᱟ᱾ ᱡᱟᱢᱟ ᱦᱚᱥᱯᱤᱴᱟᱞ ᱨᱮ ᱟᱹᱜᱩ ᱠᱟᱛᱮ ᱠᱚ ᱢᱮᱛᱟᱣᱫᱤᱧᱟ, ᱱᱚᱸᱰᱮ ᱫᱚ ᱢᱤᱫᱴᱮᱡ ᱥᱩᱭ ᱞᱮ ᱮᱢᱟᱭ ᱠᱟᱱᱟ ᱟᱨ ᱞᱮ ᱨᱮᱯᱷᱟᱨ ᱫᱮ ᱠᱟᱱᱟ ᱫᱩᱢᱠᱟ ᱤᱫᱤᱭᱮᱢ᱾ ᱫᱩᱢᱠᱟᱧ ᱟᱹᱜᱩ ᱠᱮᱫᱮᱭᱟ, ᱟᱫᱷᱟ ᱦᱚᱨ ᱨᱮ ᱦᱳᱥ ᱦᱮᱡ ᱮᱱ ᱛᱟᱭᱟ᱾ ᱟᱫᱷᱟ ᱦᱚᱨ ᱨᱮ ᱦᱳᱥ ᱦᱮᱡ ᱮᱱ ᱛᱟᱭᱟ᱾ ᱟᱫᱚᱧ ᱠᱩᱞᱤᱭᱮᱫᱮ ᱠᱟᱱᱟ, ᱚᱠᱚᱭ ᱪᱤᱠᱟᱹ ᱠᱮᱫ ᱢᱮᱭᱟ? ᱟᱫᱚᱭ ᱢᱮᱱᱫᱟ, ᱯᱨᱚᱢᱳᱫ ᱨᱮᱱ ᱠᱟᱹᱴᱤᱡ ᱠᱚᱲᱟ ᱜᱟᱹᱰᱤ ᱪᱟᱞᱟᱣ ᱵᱟᱲᱟᱭ, ᱩᱱᱤᱭᱮ ᱫᱟᱞ ᱠᱤᱫᱤᱧᱟ᱾ ᱤᱱᱟᱹᱜᱤᱧ ᱠᱩᱞᱤ ᱠᱮᱫᱮᱭᱟ ᱟᱨ ᱱᱚᱰᱮ ᱦᱮᱡ ᱛᱤᱭᱟᱹᱜ ᱠᱟᱛᱮ ᱠᱚ ᱨᱟᱱ ᱵᱟᱲᱟ ᱠᱮᱫᱮᱭᱟ ᱠᱚ, ᱢᱮᱱ ᱠᱮᱫᱟ ᱠᱚ, ᱦᱟᱞᱠᱟ ᱯᱷᱩᱞᱠᱟ ᱪᱳᱴ ᱠᱟᱱᱟ, ᱡᱟᱹᱥᱛᱤ ᱫᱚ ᱵᱟᱝ, ᱫᱚᱦᱚ ᱠᱷᱟᱡ ᱮᱢ ᱫᱚᱦᱚᱭᱟ, ᱨᱩᱣᱟᱹᱲ ᱫᱟᱲᱮ ᱦᱩᱭᱩᱜᱼᱟ᱾ ᱥᱤᱴᱤ ᱥᱠᱮᱱᱤᱜ ᱞᱟᱹᱜᱤᱫ ᱟᱫᱮᱨ ᱦᱚᱸᱧ ᱟᱫᱮᱨ ᱠᱮᱫᱮᱭᱟ ᱟᱨ ᱠᱚ ᱢᱮᱱᱫᱟ ᱥᱟᱦᱮᱫ ᱪᱟᱵᱟᱭᱮᱱ ᱛᱟᱭᱟ᱾ ᱟᱯᱮ ᱜᱮ ᱤᱧ ᱨᱮᱱ ᱜᱚᱲᱚ, ᱤᱧ ᱨᱮᱱ ᱠᱷᱩᱱᱤ ᱫᱚ ᱟᱯᱮ ᱜᱮ ᱤᱫᱤ ᱥᱮᱴᱮᱨ ᱠᱟᱹᱧ ᱯᱮ᱾ ᱚᱠᱚᱭ ᱦᱚᱸ ᱵᱟᱹᱱᱩᱜ ᱠᱚᱛᱤᱧᱟ᱾ ᱠᱟᱹᱴᱤᱡ ᱠᱟᱹᱴᱤᱡ ᱵᱟᱨᱭᱟ ᱜᱤᱫᱽᱨᱟᱹ ᱢᱮᱱᱟᱜ ᱠᱤᱱ ᱛᱟᱹᱞᱤᱧᱟ ᱟᱨ ᱤᱧ ᱨᱮᱱ ᱵᱩᱲᱦᱤ ᱦᱟᱱᱦᱟᱨ ᱜᱚᱜᱚ ᱢᱮᱱᱟᱭ ᱛᱤᱧᱟ ᱟᱨ ᱚᱠᱚᱭ ᱦᱚᱸ ᱵᱟᱹᱱᱩᱜ ᱠᱚᱛᱤᱧᱟ᱾ ᱟᱯᱮ ᱠᱚ ᱜᱚᱲᱚᱣᱟᱹᱧ ᱯᱮ᱾ ᱤᱱᱟᱹ ᱜᱮ ᱞᱟᱹᱭ ᱟᱹᱫᱤᱧᱟ, ᱤᱱᱟᱹ ᱠᱷᱚᱡ ᱵᱟᱫ ᱫᱚ ᱪᱮᱫ ᱦᱚᱸ ᱵᱟᱹᱞᱤᱧ ᱜᱟᱞᱢᱟᱨᱟᱣ ᱞᱮᱫᱟ᱾ ᱚᱸᱰᱮ ᱠᱷᱚᱡ ᱠᱚ ᱢᱤᱛᱟᱹᱧ ᱠᱟᱱᱟ, ᱟᱢ ᱫᱚ ᱵᱟᱨᱦᱮ ᱩᱰᱩᱠᱚᱜ ᱢᱮ᱾